ᱡᱚᱦᱟᱨ, ᱟᱥᱟᱭᱮᱫᱟᱹᱧ ᱥᱟᱱᱟᱢ ᱠᱚ ᱱᱟᱯᱟᱭ ᱚᱠᱚᱡ ᱛᱮ ᱢᱮᱱᱟᱜ ᱟᱠᱟᱫ ᱛᱟᱵᱚᱱ ᱯᱮᱭᱟ᱾ ᱡᱟᱣ ᱥᱮᱨᱢᱟ ᱞᱮᱠᱟ ᱱᱤᱭᱟᱹ ᱥᱮᱨᱢᱟ ᱦᱚᱸ ᱛᱮᱞᱠᱩᱯᱤ ᱵᱟᱨᱱᱤᱜᱷᱟᱴ ᱨᱮ ᱯᱨᱳᱜᱨᱟᱢ ᱫᱚᱦᱚ ᱦᱩᱭ ᱟᱠᱟᱱᱟ᱾ ᱛᱤᱥ ᱪᱮᱫ ᱪᱮᱫ ᱯᱨᱳᱜᱨᱟᱢ ᱫᱚᱦᱚ ᱦᱩᱭ ᱟᱠᱟᱱᱟ, ᱪᱚᱞᱚ ᱚᱱᱟ ᱜᱮᱵᱚᱱ ᱧᱮᱞ ᱞᱮᱜᱮ᱾ ᱱᱮᱣᱛᱟ ᱜᱤᱨᱟᱹ ᱥᱟᱠᱟᱢ ᱨᱮᱵᱚᱱ ᱧᱮᱞ ᱮᱫᱟ, 25, 26 ᱟᱨ 27, ᱱᱚᱣᱟ ᱯᱮ ᱫᱤᱱ ᱯᱨᱳᱜᱨᱟᱢ ᱫᱚᱦᱚ ᱦᱩᱭ ᱟᱠᱟᱱᱟ᱾ ᱦᱮᱰᱤᱝ ᱨᱮ ᱢᱮᱱᱟᱜ ᱟᱠᱟᱫᱟ ᱛᱮᱞᱠᱩᱯᱤ ᱵᱟᱨᱱᱤ, ᱟᱹᱫᱤᱵᱟᱹᱥᱤ ᱥᱟᱱᱛᱟᱞ ᱡᱟᱝ ᱵᱟᱦᱟ ᱵᱩᱦᱮᱞ ᱜᱷᱟᱴ, the place of ancestor worship of the Santal, Telkupi Barni Bonga Buru and Majhi Baba Helmel, the Santal religious festival held on and from 25th to 28th March 2025. ᱛᱟᱦᱞᱮ 25 ᱠᱷᱚᱱᱟᱜ 28 ᱛᱟᱹᱨᱤᱠᱷ ᱦᱟᱹᱵᱤᱡ ᱯᱨᱳᱜᱨᱟᱢ ᱛᱟᱦᱮᱱᱟ at Telkupi Barnighat, Sunuri Madhukunda, Santuri, Purulia, West Bengal. Programme schedule, 25 ᱛᱟᱹᱨᱤᱠᱷ ᱦᱤᱞᱳᱜ 7ᱴᱟ ᱡᱚᱠᱷᱟᱱ religious and 100 years of Ol Chiki celebration rally from Howrah Kendbona to Telkupi Byrnighat. 25 ᱛᱟᱹᱨᱤᱠᱷ ᱦᱤᱞᱳᱜ 100 ᱵᱚᱪᱷᱚᱨ ᱚᱞᱪᱤᱠᱤ ᱯᱩᱨᱟᱹᱣᱮᱱ, ᱚᱱᱟ ᱠᱷᱟᱹᱛᱤᱨ ᱨᱮᱞᱤ ᱫᱚᱦᱚ ᱦᱩᱭ ᱟᱠᱟᱱᱟ ᱦᱩᱲᱟᱹ ᱨᱮᱱᱟᱜ ᱠᱮᱸᱫᱽᱵᱚᱱᱟ ᱠᱷᱚᱱᱟᱜ ᱛᱮᱞᱠᱩᱯᱤ ᱵᱟᱨᱱᱤᱜᱷᱟᱴ ᱦᱟᱹᱵᱤᱡ᱾ 6 PM Bonga Buru worship at Telkupi Byrnighat. 8 PM Binti Guru conference. 26 ᱛᱟᱹᱨᱤᱠᱷ ᱦᱤᱞᱳᱜ 6 AM ancestor worship at river ᱛᱩᱯᱩ ᱱᱟᱹᱭ᱾ 10 ᱵᱟᱡᱟ reception and appreciation certificate distribution for contribution to Telkupi Byrnighat. 12ᱴᱟ ᱡᱚᱠᱷᱟᱡ ᱢᱟᱹᱡᱷᱤ ᱢᱟᱯᱟᱡᱤ ᱠᱚᱱᱯᱷᱟᱨᱮᱱᱥ᱾ ᱥᱟᱵᱡᱮᱠᱴ ᱫᱚ ᱛᱟᱦᱮᱱᱟ history, song, literature and related to Telkupi Byrnighat. Guest ᱠᱚ ᱛᱟᱦᱮᱱᱟ ᱥᱟᱢ ᱮᱢᱤᱱᱮᱱᱴ ᱥᱳᱥᱟᱞ ᱮᱠᱴᱤᱵᱷᱤᱥᱴ᱾ ᱟᱨ ᱧᱤᱫᱟᱹ 8ᱴᱟ ᱡᱚᱠᱷᱟᱡ ᱦᱩᱭᱩᱜᱼᱟ ᱜᱚᱡ ᱠᱟᱨᱟᱢ ᱵᱤᱱᱛᱤ, ᱜᱩᱨᱩ ᱵᱟᱵᱟ ᱪᱷᱳᱴᱳᱞᱟᱞ ᱴᱩᱰᱩ, ᱥᱟᱸᱛᱩᱲᱤ, ᱯᱩᱨᱩᱞᱤᱭᱟᱹ᱾ 27 ᱛᱟᱹᱨᱤᱠᱷ ᱦᱤᱞᱳᱜ ᱛᱟᱦᱮᱱᱟ ᱥᱮᱛᱟᱜ 6ᱴᱟ ᱡᱚᱠᱷᱟᱱ ᱠᱟᱨᱟᱢ ᱜᱚᱸᱥᱟᱭ ᱵᱤᱫᱟᱹᱭ, 9ᱴᱟ ᱡᱚᱠᱷᱟᱡ ᱴᱨᱮᱰᱤᱥᱚᱱᱟᱞ ᱠᱟᱞᱪᱟᱨᱟᱞ ᱯᱨᱳᱜᱨᱟᱢ ᱵᱟᱭ ᱞᱚᱵᱚ ᱢᱩᱨᱢᱩ, ᱡᱷᱟᱲᱜᱨᱟᱢ ᱠᱷᱚᱱᱟᱜ ᱮ ᱦᱤᱡᱩᱜᱼᱟ, ᱟᱨ ᱢᱤᱥ ᱞᱟᱝᱛᱤᱛᱤ ᱠᱤᱥᱠᱩ, ᱢᱟᱞᱫᱟ ᱠᱷᱚᱱᱟᱜ᱾ ᱱᱚᱣᱟ 27 ᱛᱟᱹᱨᱤᱠᱷ ᱦᱤᱞᱳᱜ ᱵᱮᱥᱤ ᱦᱚᱲ ᱠᱚ ᱡᱚᱢᱟᱭᱚᱛᱚᱜᱼᱟ, ᱯᱟᱛᱟ ᱞᱮᱠᱟ ᱦᱩᱭᱩᱜᱼᱟ᱾ ᱩᱱ ᱦᱤᱞᱳᱜ ᱠᱷᱤᱪᱲᱤ ᱠᱚᱨᱮᱱᱟᱜ ᱦᱚᱸ ᱵᱮᱵᱚᱥᱛᱷᱟ ᱛᱟᱦᱮᱱᱟ᱾ ᱱᱚᱰᱮ ᱞᱟᱛᱟᱨ ᱨᱮ ᱚᱞ ᱢᱮᱱᱟᱜᱼᱟ, "We would be honored for you to attend the festival." ᱡᱚᱦᱟᱨ, ᱵᱮᱞ ᱴᱩᱰᱩ, ᱡᱮᱱᱟᱨᱮᱞ ᱥᱮᱠᱨᱮᱴᱟᱨᱤ, ᱛᱮᱞᱠᱩᱯᱤ ᱵᱟᱨᱱᱤ ᱥᱚᱢᱤᱛᱤ᱾ ᱛᱚ, ᱱᱚᱣᱟ ᱛᱮᱞᱠᱩᱯᱤ ᱵᱟᱨᱱᱤ ᱜᱷᱟᱴ ᱯᱨᱳᱜᱨᱟᱢ ᱨᱮ ᱟᱥᱟ ᱠᱚᱨᱤ ᱡᱚᱛᱚ ᱦᱚᱲ ᱵᱚᱱ ᱦᱤᱡᱩᱜ ᱠᱟᱱᱟ ᱟᱨ ᱯᱨᱳᱜᱨᱟᱢ ᱵᱚᱱ ᱮᱴᱮᱱ ᱮᱫᱟ᱾ ᱛᱚ ᱢᱟ ᱮᱱᱠᱷᱟᱱ ᱡᱚᱦᱟᱨ, ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱟᱨᱦᱚᱸ ᱵᱚᱱ ᱧᱟᱯᱟᱢ ᱠᱟᱱᱟ ᱟᱨᱦᱚᱸ ᱮᱴᱟᱜ ᱵᱷᱤᱰᱤᱭᱳ ᱨᱮ᱾